এখন সাঁওতালি অনুষ্ঠান। ᱟᱠᱟᱥᱵᱟᱱᱤ ᱠᱳᱞᱠᱟᱛᱟ᱾ 456 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱵᱟᱡᱟᱨ ᱦᱮᱢᱵᱽᱨᱚᱢ, ᱦᱩᱯᱱᱤ ᱦᱮᱢᱵᱽᱨᱚᱢ ᱟᱨ ᱯᱟᱨᱵᱚᱛᱤ ᱦᱮᱢᱵᱽᱨᱚᱢ᱾ ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱵᱟᱡᱟᱨ ᱦᱮᱢᱵᱽᱨᱚᱢ, ᱦᱩᱯᱱᱤ ᱦᱮᱢᱵᱽᱨᱚᱢ ᱟᱨ ᱯᱟᱨᱵᱚᱛᱤ ᱦᱮᱢᱵᱽᱨᱚᱢ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱨᱩᱱ ᱵᱤᱜᱽᱜᱟᱱᱤ ᱠᱚ ᱩᱫᱽᱜᱟᱹᱣ, ᱯᱮᱴᱮᱱᱴ ᱟᱵᱤᱥᱠᱟᱨ, ᱟᱡᱚᱱ ᱵᱟᱲᱦᱟᱣ ᱟᱨ ᱥᱚᱢᱨᱤᱫᱷᱤ ᱨᱮᱱᱟᱜ ᱡᱚᱥ ᱨᱮ ᱠᱟᱹᱢᱤ ᱞᱟᱹᱜᱤᱫ ᱛᱮᱭ ᱫᱩᱫᱮᱞᱟᱣᱟᱫ ᱠᱚᱣᱟ᱾ ᱛᱮᱦᱮᱧ ᱵᱮᱝᱜᱟᱞᱩᱨᱩ ᱨᱮ ᱠᱨᱤᱥᱤ ᱵᱤᱜᱽᱜᱟᱱ ᱡᱮᱜᱮᱛ ᱵᱤᱨᱫᱟᱹᱜᱟᱲ ᱨᱮ 107 ᱥᱮᱨᱢᱟ ᱟᱱᱟᱜ ᱵᱷᱟᱨᱚᱛᱤᱭᱚ ᱵᱤᱜᱽᱜᱟᱱ ᱠᱚᱝᱜᱨᱮᱥ ᱟᱜ ᱟᱹᱞᱢᱮᱞ ᱩᱰᱷᱟᱹᱣ ᱥᱟᱹᱜᱩᱱ ᱛᱟᱭᱚᱢ ᱟᱡᱟᱜ ᱞᱮᱠᱪᱟᱨ ᱨᱮ ᱢᱟᱱᱚᱛᱟᱱ ᱢᱳᱫᱤ ᱱᱚᱣᱟᱭ ᱥᱚᱫᱚᱨ ᱟᱠᱟᱫᱟ᱾ 5 ᱢᱟᱦᱟ ᱨᱮᱱᱟᱜ ᱵᱤᱜᱽᱜᱟᱱ ᱠᱚᱝᱜᱨᱮᱥ ᱨᱮ ᱫᱮᱥ ᱵᱤᱫᱮᱥ ᱠᱷᱚᱱ 15,000 ᱠᱷᱚᱱ ᱦᱚᱸ ᱡᱟᱹᱥᱛᱤ ᱢᱟᱬᱛᱮ ᱠᱚ ᱥᱮᱞᱮᱫᱚᱜ ᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ CAA ᱵᱤᱨᱩᱫᱽ ᱨᱮ ᱯᱨᱚᱛᱤᱵᱟᱫᱚᱠ ᱤᱠᱷᱟᱹᱱ ᱨᱟᱡᱽᱟᱹᱨᱤ ᱧᱩᱢ ᱠᱟᱛᱮ ᱮ ᱢᱮᱱ ᱟᱠᱟᱫᱟ, ᱱᱟᱣᱟᱱ ᱟᱹᱭᱤᱱ ᱞᱟᱹᱜᱤᱫ ᱛᱮ ᱚᱠᱚᱭᱟᱜ ᱦᱚᱸ ᱱᱟᱜᱚᱨᱤᱠᱚᱛᱛᱚ ᱵᱟᱝ ᱟᱫᱚᱜ ᱛᱟᱠᱚᱣᱟ᱾ ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱟᱨ ᱢᱟᱱᱚᱛᱤᱭᱟᱹ ᱯᱨᱤᱭᱟᱝᱠᱟ ᱜᱟᱱᱫᱷᱤ ᱛᱟᱹᱠᱤᱱ ᱪᱮᱞᱮᱧᱡᱽ ᱠᱟᱛᱮ ᱟᱡᱟᱜ ᱠᱟᱛᱷᱟ ᱨᱮ ᱩᱱᱤ ᱱᱚᱣᱟᱭ ᱥᱚᱫᱚᱨ ᱟᱠᱟᱫᱟ᱾ ᱯᱚᱱᱚᱛ ᱨᱮᱭᱟᱜ 94% ᱦᱟᱹᱴᱤᱧ ᱚᱥᱚᱝᱜᱚᱴᱷᱤᱛ ᱠᱟᱹᱢᱤᱭᱟᱹ ᱠᱚ ᱥᱟᱢᱟᱡᱤᱠ ᱥᱩᱨᱚᱠᱠᱷᱟ ᱡᱳᱡᱚᱱᱟ ᱟᱣᱛᱟᱨᱮ ᱟᱹᱜᱩ ᱟᱠᱟᱱᱟ ᱢᱮᱱᱛᱮ ᱠᱷᱟᱹᱴᱟᱹᱞᱤ ᱫᱚᱯᱛᱚᱨ ᱢᱚᱱᱛᱨᱤ ᱢᱟᱱᱚᱛᱟᱱ ᱢᱚᱞᱚᱭ ᱜᱷᱚᱴᱚᱠ ᱮ ᱫᱟᱹᱵᱤ ᱟᱠᱟᱫᱼᱟ᱾ ᱦᱚᱞᱟᱱᱚᱜ ᱠᱳᱞᱠᱟᱛᱟ ᱨᱮ ᱥᱨᱚᱢᱤᱠ ᱢᱮᱞᱟ ᱩᱰᱷᱟᱹᱣ ᱥᱟᱹᱜᱩᱱ ᱛᱟᱭᱚᱢ ᱢᱟᱱᱚᱛᱟᱱ ᱜᱷᱚᱴᱚᱠ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱯᱟᱨᱚᱢ ᱟᱠᱟᱱ 8 ᱥᱮᱨᱢᱟ ᱨᱮ ᱩᱱᱠᱩ ᱞᱟᱹᱜᱤᱫ ᱛᱮ ᱚᱱᱟ ᱡᱳᱡᱚᱱᱟ ᱯᱟᱱᱛᱷᱟ ᱨᱮ ᱯᱚᱱᱚᱛ ᱥᱚᱨᱠᱟᱨ 1630 ᱠᱳᱴᱤ ᱴᱟᱠᱟᱭ ᱚᱱᱩᱫᱟᱱ ᱟᱠᱟᱫᱟ᱾ ᱱᱤᱡᱮᱨᱟᱜ ᱵᱮᱨᱛᱷᱟ ᱫᱟᱱᱟᱝ ᱞᱟᱹᱜᱤᱫ ᱜᱮ ᱛᱨᱤᱱᱚᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱩᱫᱷᱨᱟᱹᱣᱱᱤ ᱱᱟᱜᱚᱨᱤᱠᱚᱛᱛᱚ ᱟᱭᱤᱱ ᱟᱨ ᱡᱟᱛᱤᱭᱚ ᱱᱟᱜᱚᱨᱤᱠ ᱯᱚᱧᱡᱤ ᱱᱤᱭᱮᱛᱮ ᱢᱟᱱᱣᱟ ᱠᱚ ᱵᱷᱩᱞᱮ ᱵᱩᱡᱷᱟᱹᱣᱮᱫ ᱠᱚᱣᱟ ᱢᱮᱱᱛᱮ ᱵᱤᱡᱮᱯᱤ ᱨᱮᱱ ᱡᱟᱛᱤᱭᱚ ᱥᱚᱢᱯᱟᱫᱚᱠ ᱢᱟᱱᱚᱛᱟᱱ ᱨᱟᱦᱩᱞ ᱥᱤᱱᱦᱟᱭ ᱢᱚᱱᱛᱚᱵᱵᱚ ᱟᱠᱟᱫᱟ᱾ ᱦᱚᱞᱟᱱᱚᱜ ᱡᱚᱞᱯᱟᱭᱜᱩᱲᱤ ᱨᱮ ᱥᱤᱮᱮ ᱟᱨ ᱮᱱᱟᱨᱥᱤ ᱱᱤᱭᱮᱛᱮ ᱩᱛᱛᱚᱨ ᱵᱚᱝᱜᱚ ᱨᱮᱭᱟᱜ ᱢᱚᱬᱮ ᱜᱚᱴᱟᱝ ᱡᱮᱞᱟ ᱨᱤᱱ ᱥᱚᱵᱷᱟᱯᱚᱛᱤ ᱟᱨ ᱵᱩᱛᱷ ᱥᱚᱵᱷᱟᱯᱚᱛᱤ ᱠᱚ ᱱᱤᱭᱮᱛᱮ ᱫᱩᱯᱩᱲᱩᱵ ᱛᱟᱭᱱᱚᱢ ᱠᱷᱚᱵᱚᱨᱤᱭᱟᱹ ᱴᱷᱮᱱ ᱩᱱᱤ ᱱᱚᱣᱟᱭ ᱥᱚᱫᱚᱨ ᱟᱠᱟᱫᱟ᱾ ᱠᱳᱞᱠᱟᱛᱟ ᱯᱩᱞᱤᱥᱟᱜ ᱵᱤᱥᱮᱥ ᱴᱟᱥᱠ ᱯᱷᱳᱨᱥ ᱵᱮᱱᱤᱭᱟᱯᱩᱠᱩᱨ ᱛᱷᱟᱱᱟ ᱯᱟᱨᱥᱟᱨ ᱮᱞᱟᱠᱟ ᱠᱷᱚᱱ 7 ᱞᱟᱠᱷ ᱴᱟᱠᱟ ᱨᱮᱱᱟᱜ ᱡᱟᱞ ᱱᱳᱴ ᱟᱛᱮ ᱢᱤᱫ ᱡᱚᱱ ᱠᱚ ᱜᱨᱮᱯᱛᱟᱨ ᱟᱠᱟᱫᱮᱭᱟ᱾ ᱩᱱᱤ ᱫᱚ ᱢᱟᱞᱫᱟ ᱨᱮᱱᱟᱜ ᱠᱟᱞᱤᱭᱟᱪᱚᱠ ᱨᱤᱱ ᱵᱟᱥᱤᱱᱫᱟ ᱠᱟᱱᱟᱭ᱾ ᱛᱮᱦᱮᱧ ᱜᱮ ᱩᱱᱤ ᱟᱫᱟᱞᱚᱛ ᱨᱮ ᱥᱟᱢᱟᱝ ᱨᱮᱱᱟᱜ ᱠᱟᱛᱷᱟ ᱛᱟᱦᱮᱸ ᱠᱟᱱᱟ᱾ ᱡᱟᱞ ᱱᱳᱴ ᱠᱚᱫᱚ ᱡᱷᱚᱛᱚ 2000 ᱟᱨ 500 ᱴᱟᱠᱟ ᱨᱮᱱᱟᱜ ᱱᱳᱴ ᱛᱟᱦᱮᱸ ᱠᱟᱱᱟ᱾ ᱥᱩᱫᱷᱨᱟᱹᱣᱱᱤ ᱱᱟᱜᱚᱨᱤᱠᱚᱛᱛᱚ ᱟᱭᱤᱱ ᱟᱨ ᱮᱱᱟᱨᱥᱤ ᱵᱤᱨᱩᱫᱽ ᱨᱮ ᱵᱤᱨᱳᱫᱷᱤ ᱡᱟᱱᱟᱣ ᱞᱟᱹᱜᱤᱫ ᱛᱮ ᱛᱨᱤᱱᱚᱢᱩᱞ ᱠᱚᱝᱜᱨᱮᱥ ᱱᱮᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱩᱛᱛᱚᱨ ᱵᱚᱝᱜᱚ ᱨᱮ ᱯᱳᱭᱞᱳ ᱯᱚᱫᱚᱡᱟᱛᱨᱟᱭᱮᱫᱟᱭ᱾ ᱥᱤᱞᱤᱜᱩᱲᱤ ᱨᱮ ᱱᱚᱣᱟ ᱢᱤᱪᱷᱤᱞ ᱨᱮ ᱱᱮᱛᱨᱤᱛᱵ ᱮ ᱮᱢᱟ᱾ ᱢᱤᱪᱷᱤᱞ ᱫᱚ ᱢᱟᱞᱞᱟᱨᱜᱩᱲᱤ ᱠᱷᱚᱱ ᱵᱟᱜᱷᱟ ᱡᱚᱛᱤᱱ ᱯᱟᱨᱠ ᱫᱷᱟᱹᱵᱤᱡ ᱛᱮ ᱦᱩᱭᱩᱜ ᱨᱮᱱᱟᱜ ᱠᱟᱛᱷᱟ᱾ ᱩᱛᱛᱚᱨ 24 ᱯᱚᱨᱜᱚᱱᱟ ᱱᱚᱭᱦᱟᱴᱤ ᱛᱷᱟᱱᱟ ᱢᱟᱢᱩᱫᱽᱯᱩᱨ ᱟᱛᱳ ᱯᱚᱧᱪᱟᱭᱮᱛ ᱫᱮᱵᱚᱠ ᱨᱮ ᱛᱤᱠᱤᱱ ᱥᱮᱫ ᱛᱮ ᱢᱤᱫᱴᱟᱝ ᱯᱚᱴᱠᱟ ᱵᱟᱹᱡᱤ ᱠᱟᱨᱠᱷᱟᱱᱟ ᱨᱮ ᱥᱮᱸᱜᱮᱞ ᱫᱷᱚᱨᱟᱣ ᱞᱮᱱᱟ᱾ ᱚᱱᱟᱛᱮ ᱵᱟᱨ ᱡᱚᱱᱟ ᱛᱤᱨᱞᱟᱹ ᱢᱮᱥᱟᱛᱮ ᱯᱩᱱ ᱡᱚᱱᱟ ᱠᱚ ᱟᱛᱟᱨ ᱜᱚᱡ ᱟᱠᱟᱱᱟ᱾ ᱟᱨᱦᱚᱸ ᱡᱚᱠᱷᱚᱢ ᱯᱩᱱ ᱡᱚᱱᱟ ᱫᱚ ᱱᱚᱭᱦᱟᱴᱤ ᱟᱨ ᱠᱚᱞᱞᱟᱱᱤ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱱᱚᱛᱮ ᱵᱤᱥᱯᱷᱳᱨᱚᱱ ᱡᱮᱨᱛᱮ ᱠᱟᱨᱠᱷᱟᱱᱟ ᱫᱚ ᱯᱩᱨᱟᱹ ᱜᱮ ᱟᱛᱟᱨ ᱟᱠᱟᱱᱟ᱾ ᱥᱩᱨ ᱨᱮᱱᱟᱜ ᱯᱮᱭᱟ ᱚᱲᱟᱜ ᱦᱚᱸ ᱠᱷᱩᱛᱤ ᱟᱠᱟᱱᱟ᱾ ᱫᱚᱢᱠᱚᱞᱟᱜ ᱢᱚᱬᱮ ᱜᱚᱴᱟᱝ ᱤᱧᱡᱤᱱ ᱥᱮᱱ ᱠᱟᱛᱮ ᱡᱩᱞ ᱥᱮᱸᱜᱮᱞ ᱠᱚ ᱤᱬᱤᱡ ᱟᱠᱟᱫᱟ᱾ ᱵᱤᱯᱚᱨᱤᱛᱢᱩᱠᱷᱤ ᱵᱟᱭᱩ ᱯᱨᱚᱵᱟᱦᱚ ᱨᱮᱱᱟᱜ ᱥᱚᱝᱜᱷᱟᱛ ᱟᱨ ᱚᱠᱠᱷᱚᱨᱮᱠᱷᱟ ᱨᱮᱱᱟᱜ ᱚᱨᱥᱚᱝ ᱛᱮ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱟᱹᱰᱤ ᱜᱚᱴᱟᱝ ᱡᱮᱞᱟ ᱨᱮ ᱧᱤᱫᱟᱹ ᱠᱷᱚᱱ ᱜᱷᱟᱱᱮ ᱡᱷᱤᱲᱤᱠ ᱜᱷᱟᱱᱮ ᱡᱷᱤᱯᱤᱨ ᱡᱟᱹᱲᱤ ᱮᱦᱚᱵ ᱟᱠᱟᱫᱟ᱾ ᱱᱚᱣᱟ ᱥᱮᱨᱢᱟ ᱡᱟᱹᱲᱤ ᱛᱮ ᱚᱱᱟᱱᱟᱡᱽ ᱟᱨ ᱵᱟᱦᱟ ᱪᱟᱥ ᱨᱮ ᱟᱹᱰᱤ ᱜᱟᱱ ᱠᱷᱚᱛᱤᱜᱼᱟ ᱢᱮᱱᱛᱮ ᱢᱚᱱᱮᱜ ᱠᱟᱱᱟ᱾ ᱠᱳᱞᱠᱟᱛᱟ ᱯᱩᱞᱤᱥ ᱫᱚ ᱵᱮᱦᱟᱞᱟ ᱨᱮᱱᱟᱜ ᱢᱤᱫᱴᱟᱝ ᱚᱲᱟᱜ ᱠᱷᱚᱱ 85 ᱥᱮᱨᱢᱟ ᱩᱢᱮᱨᱟᱱ ᱨᱚᱵᱤᱱᱫᱨᱚᱱᱟᱛᱷ ᱜᱷᱳᱥᱟᱜ ᱜᱚᱡ ᱢᱟᱹᱲᱤ ᱠᱚ ᱩᱫᱽᱫᱷᱟᱹᱨ ᱟᱠᱟᱫᱟ᱾ ᱦᱩᱰᱤᱧ ᱦᱚᱯᱚᱱ ᱛᱮᱫ ᱜᱚᱡ ᱢᱟᱹᱲᱤ ᱜᱮ 5 ᱢᱟᱦᱟᱭ ᱦᱚᱨᱦᱚ ᱞᱮᱫ ᱛᱟᱦᱮᱸ ᱠᱟᱱᱮ᱾ ᱢᱟᱨᱟᱝ ᱦᱚᱯᱚᱱ ᱛᱮᱫ ᱮ ᱦᱮᱡ ᱞᱮᱱ ᱨᱮ ᱚᱱᱟ ᱜᱚᱡ ᱢᱟᱹᱲᱤᱭ ᱧᱟᱢ ᱠᱮᱫ ᱠᱷᱟᱱ ᱯᱩᱞᱤᱥ ᱮ ᱠᱷᱚᱵᱚᱨ ᱟᱫ ᱠᱚᱣᱟ᱾ ᱯᱩᱞᱤᱥ ᱦᱮᱡ ᱠᱟᱛᱮ ᱚᱱᱟ ᱜᱚᱡ ᱢᱟᱹᱲᱤ ᱠᱚ ᱛᱩᱞᱟᱹᱣ ᱟᱠᱟᱫᱟ᱾ ᱯᱮᱭᱟ ᱢᱮᱪ ᱟᱜ T20 series ᱨᱮ ᱥᱮᱞᱮᱫ ᱞᱟᱹᱜᱤᱫ ᱛᱮ ᱥᱨᱤᱞᱚᱝᱠᱟ ᱠᱨᱤᱠᱮᱴ ᱫᱚᱞ ᱛᱮᱦᱮᱧ ᱵᱷᱟᱨᱚᱛ ᱛᱮᱠᱚ ᱦᱮᱡ ᱥᱮᱴᱮᱨ ᱟᱠᱟᱱᱟ᱾ ᱵᱷᱟᱨᱚᱛ ᱟᱨ ᱥᱨᱤᱞᱚᱝᱠᱟ ᱢᱩᱫᱽ ᱨᱮᱱᱟᱜ ᱯᱩᱭᱞᱩ ᱢᱮᱪ ᱫᱚ ᱦᱩᱭᱩᱜᱼᱟ ᱜᱩᱣᱟᱦᱟᱴᱤ ᱨᱮ ᱫᱟᱨᱟᱭ ᱠᱟᱱ ᱨᱳᱵᱵᱟᱨ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱰᱮᱵᱲᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱟᱠᱟᱱᱟ ᱠᱚ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱰᱮᱵᱨᱟ ᱥᱩᱨ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ ᱨᱮᱱ ᱵᱟᱹᱵᱩ ᱢᱟᱹᱭ ᱛᱟᱠᱚ᱾ ᱥᱟᱱᱟᱢ ᱠᱚᱜᱮ ᱯᱮ ᱱᱟᱯᱟᱭ ᱜᱮᱭᱟ? ᱦᱳᱭ᱾ ᱟᱭᱢᱟ ᱯᱮ ᱥᱮᱴᱮᱨ ᱟᱠᱟᱱᱟ ᱟᱨ ᱡᱷᱚᱛᱚ ᱯᱮ ᱱᱟᱯᱟᱭ ᱦᱚᱸᱯᱮ ᱱᱟᱯᱟᱭ ᱜᱮᱭᱟ᱾ ᱟᱪᱪᱷᱟ, ᱛᱟᱦᱞᱮ ᱠᱷᱟᱱ ᱢᱤᱫ ᱢᱤᱫ ᱛᱮᱵᱚᱱ ᱩᱯᱨᱩᱢᱚᱜᱼᱟ ᱟᱨ ᱚᱠᱚᱭ ᱪᱮᱫ ᱯᱮ ᱞᱟᱹᱭᱟ, ᱚᱱᱟ ᱵᱚᱱ ᱟᱸᱡᱚᱢᱟ᱾ ᱯᱳᱭᱞᱳ ᱨᱮ ᱵᱟᱹᱵᱩ, ᱟᱢᱟᱜ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱯᱟᱲᱦᱟᱜ ᱟᱢ? ᱦᱚᱸ᱾ ᱚᱠᱟ ᱠᱞᱟᱥ ᱨᱮ? 3᱾ ᱠᱞᱟᱥ 3 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱦᱮᱸ᱾ ᱟᱢ ᱫᱚ ᱚᱱᱚᱬᱦᱮᱢ ᱞᱟᱹᱭᱟ᱾ ᱪᱮᱫ ᱚᱱᱚᱬᱦᱮᱢ ᱞᱟᱹᱭᱟ? ᱚᱱᱚᱬᱦᱮ ᱨᱮᱭᱟᱜ ᱧᱩᱛᱩᱢ ᱵᱷᱚᱜᱽᱱᱟᱰᱤ ᱢᱤᱫᱩᱞ ᱴᱟᱺᱰᱤ᱾ ᱥᱚᱛᱮᱥᱚᱨ ᱢᱩᱨᱢᱩ᱾ ᱥᱚᱛᱮᱥᱚᱨ ᱢᱩᱨᱢᱩᱣᱟᱜ ᱚᱞ᱾ ᱦᱮᱸ ᱥᱮ? ᱟᱪᱪᱷᱟ, ᱢᱟᱥᱮ ᱞᱟᱹᱭ ᱢᱮ᱾ ᱵᱷᱚᱜᱽᱱᱟᱰᱤ ᱢᱤᱫᱩᱞ ᱴᱟᱺᱰᱤ ᱨᱮ ᱴᱟᱢᱟᱠ ᱥᱟᱰᱮ ᱠᱟᱱ ᱫᱩᱞ ᱫᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱡᱳᱫᱽᱫᱷᱟ ᱡᱚᱢᱤᱫᱟᱨ ᱥᱩᱫᱽᱠᱷᱳᱨ ᱢᱚᱦᱟᱡᱚᱱ ᱵᱤᱨᱩᱫᱽ ᱦᱩᱸᱠᱨᱟᱹᱣ ᱮᱱᱟ ᱠᱤᱱ ᱥᱤᱫᱩ ᱠᱟᱹᱱᱦᱩ ᱵᱤᱨ ᱠᱩᱞ, ᱫᱤᱥᱚᱢ ᱥᱟᱱᱟᱢ ᱪᱟᱢᱟᱞ ᱪᱩᱢᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱚᱱᱚᱬᱦᱮ ᱟᱸᱡᱚᱢᱟᱫ ᱵᱚᱱᱟ᱾ ᱟᱨ ᱢᱤᱫ ᱫᱷᱟᱣ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱛᱟᱦᱚᱞᱮ ᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱩᱵᱷᱨᱟ ᱠᱤᱥᱠᱩ᱾ ᱥᱩᱵᱷᱨᱟ ᱠᱤᱥᱠᱩ, ᱟᱢ ᱫᱚ ᱯᱟᱲᱦᱟᱜ ᱟᱢ ᱛᱚ? ᱦᱚᱸ᱾ ᱚᱠᱟ ᱠᱞᱟᱥ ᱨᱮ? 1᱾ 1 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱞᱟᱹᱭ ᱫᱟᱠᱚ ᱢᱟᱥᱴᱟᱨ ᱠᱚ ᱫᱤᱱᱟᱹᱢ ᱥᱠᱩᱞ ᱵᱟᱢ ᱦᱤᱡᱩᱜᱼᱟ᱾ ᱮᱲᱮ ᱠᱟᱛᱷᱟ ᱠᱚ ᱞᱟᱹᱭ ᱫᱟ ᱛᱚ? ᱮᱲᱮ ᱠᱟᱛᱷᱟ ᱠᱚ ᱞᱟᱹᱭ ᱫᱟ, ᱦᱮᱸ ᱥᱮ? ᱟᱪᱪᱷᱟ, ᱟᱢ ᱫᱚ ᱪᱮᱫ ᱥᱮᱨᱮᱧᱮᱢ ᱟᱸᱡᱚᱢ ᱟᱵᱚᱱᱟ? ᱦᱳᱭ᱾ ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ᱾ ᱟᱪᱪᱷᱟ, ᱥᱩᱵᱷᱨᱟ ᱫᱚᱝ ᱥᱮᱨᱮᱧ ᱮ ᱟᱸᱡᱚᱢ ᱟᱵᱚᱱᱟ᱾ ᱟᱪᱪᱷᱟ, ᱢᱟᱥᱮ ᱥᱮᱨᱮᱧ ᱢᱮ᱾ ᱵᱮᱲᱟᱭ ᱨᱟᱠᱟᱵ ᱠᱟᱱᱟ ᱥᱚᱱᱟ ᱛᱷᱟᱹᱨᱤ ᱞᱮᱠᱟ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ᱾ ᱟᱢᱮᱢ ᱧᱮᱞᱚᱜ ᱠᱟᱱᱟ ᱥᱟᱫᱟ ᱠᱟᱜᱚᱡᱽ ᱞᱮᱠᱟ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ᱾ ᱥᱩᱵᱷᱨᱟ ᱫᱚᱝ ᱥᱮᱨᱮᱧ ᱮ ᱟᱸᱡᱚᱢᱟᱫ ᱵᱚᱱᱟ, ᱟᱹᱰᱤ ᱱᱟᱯᱟᱭᱮ ᱥᱮᱨᱮᱧ ᱠᱮᱫᱟ᱾ ᱟᱢ ᱠᱟᱹᱦᱱᱤᱢ ᱞᱟᱹᱭᱟ? ᱦᱳᱭ᱾ ᱦᱮᱸ, ᱪᱮᱫ ᱧᱩᱛᱩᱢ ᱛᱟᱢ? ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ, ᱟᱢ ᱦᱚᱸ ᱥᱠᱩᱞᱮᱢ ᱯᱟᱲᱦᱟᱜᱼᱟ ᱛᱚ? ᱦᱳᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱢᱚᱱᱤ ᱥᱚᱝᱠᱚᱨ, ᱟᱢ ᱫᱚ ᱚᱠᱟ ᱠᱟᱹᱦᱱᱤᱢ ᱟᱸᱡᱚᱢ ᱟᱵᱚᱱᱟ? ᱦᱟᱹᱛᱤ ᱟᱨ ᱴᱤᱯᱤᱡ ᱪᱮᱬᱮᱭᱟᱜ᱾ ᱦᱟᱹᱛᱤ ᱟᱨ ᱴᱤᱯᱤᱡ ᱪᱮᱬᱮ? ᱦᱮᱸ, ᱟᱪᱪᱷᱟ, ᱢᱟᱥᱮ ᱞᱟᱹᱭ ᱢᱮ ᱢᱟᱥᱮ᱾ ᱢᱤᱫᱴᱟᱝ ᱵᱩᱨᱩ ᱨᱮ ᱢᱤᱫᱴᱟᱝ ᱦᱟᱹᱛᱤ ᱛᱟᱦᱮᱸ ᱞᱮᱱᱟ᱾ ᱚᱱᱟ ᱵᱩᱨᱩ ᱨᱮ ᱢᱤᱫᱴᱟᱝ ᱛᱤᱨᱤᱞ ᱫᱟᱨᱮ ᱛᱟᱦᱮᱸ ᱞᱮᱱᱟ᱾ ᱢᱤᱫᱴᱟᱝ ᱛᱤᱨᱤᱞ ᱫᱟᱨᱮ ᱨᱮ ᱢᱤᱫᱴᱟᱝ ᱴᱤᱯᱤᱡ ᱪᱮᱬᱮ ᱛᱩᱠᱟᱹ ᱞᱮᱫᱟᱭ᱾ ᱦᱟᱹᱛᱤ ᱫᱚ ᱫᱮᱭᱟ ᱵᱟᱵᱟᱫ ᱞᱮᱠᱟ ᱚᱱᱟ ᱫᱟᱨᱮ ᱥᱮᱱ ᱠᱟᱛᱮ ᱫᱮᱭᱟ ᱜᱷᱟᱥᱟᱣ ᱠᱮᱭᱟ ᱟᱨ ᱵᱟᱵᱟᱫ ᱱᱮᱣᱨᱟ ᱠᱮᱭᱟ᱾ ᱠᱤᱪᱷᱩ ᱫᱤᱱ ᱛᱟᱭᱚᱢ ᱛᱤᱨᱤᱞ ᱫᱟᱨᱮ ᱛᱩᱠᱟᱹ ᱟᱠᱟᱫ ᱴᱤᱯᱤᱡ ᱪᱮᱬᱮ ᱫᱚ ᱦᱚᱱ ᱮᱱᱟᱭ, ᱦᱚᱯᱚᱱ ᱮᱱᱟᱭ᱾ ᱦᱟᱹᱛᱤ ᱫᱚ ᱡᱟᱣ ᱞᱮᱠᱟ ᱥᱮᱱ ᱠᱟᱛᱮ ᱚᱱᱟ ᱫᱟᱨᱮ ᱜᱷᱟᱥᱟᱣ ᱠᱚᱜᱼᱟᱭ᱾ ᱴᱤᱯᱤᱡ ᱪᱮᱬᱮ ᱢᱮᱢᱮᱱ ᱠᱮᱭᱟᱭ, "ᱮ ᱦᱟᱹᱛᱤ, ᱤᱧ ᱨᱮ ᱦᱩᱰᱤᱧ ᱦᱩᱰᱤᱧ ᱵᱩᱥᱟᱹᱜ ᱦᱮᱱᱟᱜ ᱠᱚᱣᱟ, ᱧᱩᱨᱩ ᱞᱟᱜᱟ ᱠᱚ ᱜᱚᱡ ᱮᱢᱟᱱᱚᱜᱼᱟ᱾ ᱤᱧᱟᱹᱜ ᱫᱟᱸᱛᱮ ᱜᱷᱟᱥᱟᱣ ᱨᱮᱜᱮ ᱦᱮᱱᱟᱭᱟ᱾ ᱦᱟᱹᱛᱤ ᱴᱤᱯᱤᱡ ᱪᱮᱬᱮ ᱨᱟᱹᱜᱤᱭᱟᱛᱮ ᱥᱚᱡᱷᱮ ᱩᱰᱟᱹᱣ ᱮᱱᱟᱭ, ᱦᱟᱹᱛᱤᱭᱟᱜ ᱞᱩᱛᱩᱨ ᱨᱮ ᱵᱚᱞᱚᱭᱮᱱᱟᱭ, ᱟᱫᱚ ᱜᱮᱨᱮ ᱠᱟᱱᱟᱭ᱾ ᱦᱟᱹᱛᱤᱭᱟᱜ ᱞᱩᱛᱩᱨ ᱯᱮᱴᱮ ᱯᱮᱴᱮ ᱛᱮ ᱢᱮᱢᱮᱱ ᱠᱟᱱᱟᱭ, "ᱮᱭ ᱴᱤᱯᱤᱡ ᱪᱮᱬᱮ, ᱛᱮᱱ ᱟᱠᱟᱫᱤᱧ, ᱟᱲᱟᱜ ᱠᱟᱹᱧ ᱢᱮ᱾ ᱱᱚᱣᱟ ᱠᱟᱹᱢᱤ ᱛᱤᱥ ᱦᱚᱸ ᱵᱟᱹᱧ ᱠᱟᱹᱢᱤᱭᱟ᱾ ᱱᱚᱣᱟ ᱵᱤᱨ ᱠᱷᱚᱱᱟᱜ ᱵᱚᱪᱚᱝ ᱮᱴᱟᱜ ᱵᱤᱨ ᱪᱟᱞᱟᱣ ᱞᱚᱸᱜᱟᱜ ᱤᱧ᱾" ᱱᱚᱣᱟ ᱠᱟᱛᱷᱟ ᱟᱸᱡᱚᱢ ᱛᱮᱜᱮ ᱴᱤᱯᱤᱡ ᱪᱮᱬᱮ ᱥᱚᱡᱷᱮ ᱩᱰᱟᱹᱣ ᱮᱱᱟᱭ ᱟᱭᱟᱜ ᱛᱩᱠᱟᱹ ᱨᱮ᱾ ᱦᱟᱹᱛᱤ ᱫᱚ ᱱᱚᱣᱟ ᱵᱤᱨ ᱠᱷᱚᱱᱟᱜ ᱮᱴᱟᱜ ᱵᱤᱨ ᱪᱟᱞᱟᱣ ᱮᱱᱟᱭ᱾ ᱦᱟᱹᱛᱤ ᱟᱨ ᱴᱤᱯᱤᱡ ᱪᱮᱬᱮ, ᱱᱚᱣᱟ ᱠᱟᱹᱦᱱᱤ ᱟᱸᱡᱚᱢᱟᱫ ᱵᱚᱱᱟᱭ ᱢᱚᱱᱤᱥᱚᱝᱠᱚᱨ ᱦᱮᱢᱵᱨᱚᱢ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱵᱤᱯᱞᱚᱵ ᱦᱟᱸᱥᱫᱟ᱾ ᱵᱤᱯᱞᱚᱵ ᱦᱟᱸᱥᱫᱟ᱾ ᱵᱤᱯᱞᱚᱵ, ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮ ᱵᱤᱯᱞᱚᱵᱮ ᱯᱟᱲᱦᱟᱜᱼᱟ᱾ ᱵᱚᱫᱢᱟᱥᱤᱭᱟᱢ ᱫᱚᱢᱮ ᱞᱟᱹᱭ ᱫᱟᱠᱚ᱾ ᱫᱚᱢᱮᱢ ᱵᱚᱫᱢᱟᱥᱤᱭᱟ? ᱦᱳᱭ᱾ ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱵᱟ᱾ ᱵᱟᱵᱟ ᱜᱮ ᱮᱜᱮᱨ ᱢᱮᱭᱟᱭ? ᱛᱟᱦᱞᱮ ᱵᱟᱵᱟᱣᱟᱜ ᱠᱟᱛᱷᱟ ᱵᱟᱢ ᱟᱸᱡᱚᱢᱟ, ᱤᱱᱟᱹᱛᱮ ᱮᱜᱮᱨ ᱢᱮᱭᱟᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱥᱠᱩᱞ ᱫᱚ ᱫᱤᱱᱟᱹᱢᱮᱢ ᱪᱟᱞᱟᱜᱼᱟ᱾ ᱪᱮᱫ ᱯᱮ ᱯᱟᱲᱦᱟᱜᱼᱟ ᱥᱠᱩᱞ ᱨᱮ? ᱤᱝᱨᱮᱡᱤ ᱚᱝᱠᱚ᱾ ᱤᱝᱨᱮᱡᱤ ᱚᱝᱠᱚ? ᱟᱨᱮ ᱵᱟᱯᱨᱮ, ᱤᱝᱨᱮᱡᱤ ᱫᱚ ᱤᱧ ᱦᱚᱸ ᱵᱟᱹᱧ ᱵᱟᱲᱟᱭᱟ᱾ ᱤᱝᱨᱮᱡᱤᱢ ᱯᱟᱲᱦᱟᱣ ᱮᱫᱟ? ᱦᱮᱸ? ᱟᱪᱪᱷᱟ ᱵᱤᱯᱞᱚᱵ, ᱪᱮᱫ ᱥᱟᱯᱲᱟᱣ ᱠᱟᱛᱮᱢ ᱦᱮᱡ ᱟᱠᱟᱱᱟ? ᱛᱮᱦᱮᱧ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ? ᱧᱩᱛᱩᱢ ᱪᱮᱫ? ᱚᱱᱚᱬᱦᱮ ᱨᱮᱱᱟᱜ ᱧᱩᱛᱩᱢ ᱟᱲᱟᱝ ᱵᱟᱦᱟ, ᱢᱟᱭᱠᱮ ᱢᱚᱝᱜᱚᱞ ᱪᱚᱸᱫᱽᱨᱚ ᱥᱚᱨᱮᱱ᱾ ᱢᱟ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱚᱢ, ᱚᱞᱚᱜ ᱤᱧ ᱫᱩᱲᱩᱵ ᱟᱠᱟᱱ ᱟᱵᱚᱱᱟᱜ ᱯᱚᱛᱚᱵ᱾ ᱟᱲᱟᱝ ᱛᱮ ᱱᱟᱪᱟᱨ, ᱚᱞᱚᱜ ᱛᱮ ᱱᱤᱪᱚᱲ, ᱵᱟᱜᱽᱣᱟᱱ ᱨᱮ ᱟᱲᱟᱝ ᱵᱟᱦᱟ ᱥᱤᱥᱤᱫ ᱛᱮᱦᱮᱧ ᱞᱟᱣᱟᱲ᱾ ᱵᱤᱯᱞᱚᱵ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱱᱤᱞᱟᱫᱽᱨᱤ ᱢᱩᱨᱢᱩ᱾ ᱱᱤᱞᱟᱫᱽᱨᱤ ᱢᱩᱨᱢᱩ᱾ ᱱᱤᱞᱟᱫᱽᱨᱤ, ᱚᱠᱟ ᱠᱞᱟᱥ ᱨᱮᱢ ᱯᱟᱲᱦᱟᱜᱼᱟ? UN᱾ UN᱾ ᱥᱮᱛᱟᱜ ᱨᱮ ᱵᱮᱨᱮᱫ ᱠᱟᱛᱮᱫ ᱪᱮᱫ ᱮᱢ ᱪᱤᱠᱟᱹᱭᱟ? ᱫᱟᱹᱛᱟᱹᱱᱤᱜ ᱟᱢ? ᱦᱮᱸ᱾ ᱚᱱᱟ ᱛᱟᱭᱱᱚᱢ? ᱤᱥᱠᱩᱞ ᱪᱟᱞᱟᱜ ᱟᱹᱧ᱾ ᱵᱟᱝ ᱡᱚᱢ ᱠᱟᱛᱮᱫ? ᱡᱚᱢᱟᱢ ᱛᱚ ᱡᱟᱦᱟᱱᱟᱜ? ᱭᱩ ᱪᱮᱫ ᱮ ᱮᱢᱟᱢᱟ ᱟᱢ ᱡᱚᱢ ᱞᱟᱹᱜᱤᱫ? ᱠᱷᱟᱹᱡᱟᱹᱲᱤ᱾ ᱠᱷᱟᱹᱡᱟᱹᱲᱤ ᱡᱚᱢ ᱠᱟᱛᱮ ᱤᱥᱠᱩᱞᱮᱢ ᱪᱟᱞᱟᱜᱼᱟ? ᱟᱪᱪᱷᱟ᱾ ᱟᱨ ᱱᱤᱞᱟᱫᱽᱨᱤᱢ ᱞᱟᱹᱭ ᱠᱮᱫᱟ ᱵᱟᱝ? ᱧᱩᱛᱩᱢ ᱱᱤᱞᱟᱫᱽᱨᱤ ᱢᱩᱨᱢᱩ᱾ ᱱᱤᱞᱟᱫᱽᱨᱤ, ᱟᱢ ᱪᱮᱫ ᱮᱢ ᱟᱸᱡᱚᱢ ᱟᱵᱚᱱᱟ ᱛᱮᱦᱮᱧ? ᱤᱧ ᱢᱤᱫᱴᱟᱝ ᱜᱩᱨᱩ ᱜᱚᱢᱠᱮᱭᱟᱜ ᱥᱮᱨᱮᱧ ᱟᱸᱡᱚᱢ ᱟᱵᱚᱱᱟ᱾ ᱜᱩᱨᱩ ᱜᱚᱢᱠᱮᱭᱟᱜ ᱥᱮᱨᱮᱧ, ᱟᱹᱰᱤ ᱱᱟᱯᱟᱭ᱾ ᱟᱪᱪᱷᱟ, ᱢᱟᱥᱮ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱱᱤᱞᱟᱫᱽᱨᱤ, ᱟᱹᱰᱤ ᱪᱮᱦᱨᱟ ᱢᱤᱫᱴᱟᱝ ᱥᱮᱨᱮᱧ ᱟᱸᱡᱚᱢᱟᱫ ᱵᱚᱱᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱥᱢᱤᱛᱟ ᱦᱟᱸᱥᱫᱟ᱾ ᱥᱩᱥᱢᱤᱛᱟ ᱦᱟᱸᱥᱫᱟ᱾ ᱥᱩᱥᱢᱤᱛᱟ, ᱥᱠᱩᱞᱮᱢ ᱪᱟᱞᱟᱜᱼᱟ ᱛᱚ? ᱦᱳᱭ᱾ ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮᱢ ᱯᱟᱲᱦᱟᱜᱼᱟ᱾ ᱟᱯᱮ ᱥᱠᱩᱞ ᱨᱮ ᱡᱚᱢᱟᱜ ᱠᱚ ᱮᱢᱚᱜᱼᱟ ᱛᱚ? ᱦᱳᱭ᱾ ᱟᱪᱪᱷᱟ, ᱚᱲᱟᱜ ᱨᱮ ᱚᱠᱚᱭᱮ ᱮᱜᱮᱨ ᱢᱮᱭᱟ? ᱭᱩ ᱥᱮ ᱵᱟᱵᱟ? ᱡᱟᱹᱥᱛᱤ ᱚᱠᱚᱭ ᱮᱜᱮᱨ ᱢᱮᱭᱟᱭ? ᱢᱟ᱾ ᱭᱩ ᱜᱮ ᱡᱟᱹᱥᱛᱤ ᱮᱜᱮᱨ ᱢᱮᱭᱟᱭ? ᱟᱨᱮ ᱵᱟᱯ ᱨᱮ, ᱛᱟᱦᱞᱮ ᱵᱟᱵᱟ ᱜᱮ ᱵᱮᱥᱤ ᱫᱩᱞᱟᱹᱲᱟᱢᱟᱭ? ᱦᱳᱭ᱾ ᱭᱩ ᱫᱚ ᱵᱮᱥᱤ ᱮᱜᱮᱨ ᱢᱮᱭᱟᱭ? ᱵᱚᱫᱢᱟᱥ ᱜᱮᱭᱟᱢ, ᱤᱱᱟᱹᱛᱮ ᱮᱜᱮᱨ ᱢᱮᱭᱟᱭ? ᱵᱟᱝ᱾ ᱵᱟᱢ ᱵᱚᱫᱢᱟᱥ, ᱮᱢᱱᱤ ᱜᱮ ᱮᱜᱮᱨ ᱢᱮᱭᱟᱭ? ᱟᱪᱪᱷᱟ, ᱟᱢ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱞᱟᱹᱭᱟ? ᱢᱤᱫᱴᱟᱝ ᱚᱱᱚᱬᱦᱮ ᱞᱟᱹᱭ ᱠᱟᱛᱮ᱾ ᱚᱱᱚᱬᱦᱮᱢ ᱞᱟᱹᱭᱟ? ᱟᱹᱰᱤ ᱱᱟᱯᱟᱭ᱾ ᱪᱮᱫ ᱚᱱᱚᱬᱦᱮ? ᱟᱞᱚ ᱵᱟᱹᱵᱩ ᱨᱟᱜ᱾ ᱟᱞᱚ ᱵᱟᱹᱵᱩ ᱨᱟᱜ᱾ ᱟᱪᱪᱷᱟ, ᱢᱟᱥᱮ ᱞᱟᱹᱭ ᱢᱮ᱾ ᱟᱞᱚ ᱵᱟᱹᱵᱩ ᱨᱟᱜ, ᱥᱤᱢ ᱪᱩᱯᱤ ᱯᱟ, ᱰᱟᱸᱰᱨᱟ ᱦᱟᱴᱟᱜ ᱴᱟ, ᱟᱢ ᱟᱭᱳ ᱫᱚ ᱪᱟᱞᱟᱣ ᱟᱠᱟᱱ ᱡᱟᱹᱱᱩᱢ ᱨᱩᱠᱩ, ᱟᱢ ᱵᱟᱵᱟ ᱫᱚ ᱪᱟᱞᱟᱣ ᱟᱠᱟᱱ ᱛᱩᱭᱩ ᱦᱚᱯᱚᱱ ᱥᱟᱵ, ᱚᱱᱟ ᱯᱷᱟᱸᱠ ᱨᱮ ᱟᱢ ᱟᱭᱳ ᱫᱚ ᱫᱟᱹᱲ ᱫᱟᱵ᱾ ᱟᱞᱚ ᱵᱟᱹᱵᱩ ᱨᱟᱜ, ᱥᱤᱢ ᱪᱩᱯᱤ ᱯᱟ, ᱦᱮᱸ? ᱟᱹᱰᱤ ᱱᱟᱯᱟᱭᱮᱢ ᱟᱸᱡᱚᱢᱟᱫ ᱵᱚᱱᱟ᱾ ᱟᱪᱪᱷᱟ, ᱱᱤᱛᱚᱜ ᱫᱚ ᱛᱟᱦᱞᱮ ᱢᱤᱫᱴᱟᱝ ᱠᱟᱹᱦᱱᱤ ᱵᱚᱱ ᱟᱸᱡᱚᱢᱟ᱾ ᱵᱟᱹᱵᱩ, ᱟᱢᱟᱜ ᱧᱩᱛᱩᱢ ᱫᱚ ᱪᱮᱫ? ᱥᱩᱢᱚᱱ ᱦᱟᱸᱥᱫᱟ᱾ ᱥᱩᱢᱚᱱ ᱦᱟᱸᱥᱫᱟ᱾ ᱦᱮᱸ, ᱥᱩᱢᱚᱱ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱢᱟᱥᱴᱟᱨ ᱠᱚᱠᱚ ᱞᱟᱹᱭᱫᱟ ᱫᱤᱱᱟᱹᱢ ᱥᱠᱩᱞ ᱵᱟᱢ ᱪᱟᱞᱟᱜ ᱠᱟᱱᱟ᱾ ᱮᱲᱮ ᱠᱚ ᱞᱟᱹᱭᱫᱟ ᱥᱮ ᱥᱟᱹᱨᱤ ᱠᱚ ᱞᱟᱹᱭᱫᱟ? ᱮᱲᱮ᱾ ᱮᱲᱮ ᱠᱚ ᱞᱟᱹᱭᱫᱟ? ᱟᱪᱪᱷᱟ, ᱵᱚᱫᱢᱟᱥᱤᱭᱟᱢ ᱥᱮ? ᱚᱲᱟᱜ ᱨᱮᱢ ᱵᱚᱫᱢᱟᱥᱤ ᱜᱮᱭᱟ? ᱦᱚᱸ᱾ ᱦᱮᱸ? ᱪᱮᱫ ᱞᱮᱠᱟᱢ ᱵᱚᱫᱢᱟᱥᱤᱭᱟ? ᱫᱟᱠᱟ ᱠᱚ ᱮᱢᱟᱢᱟ, ᱵᱟᱢ ᱡᱚᱢᱟ? ᱦᱚᱸ᱾ ᱦᱮᱸ, ᱵᱟᱢ ᱡᱚᱢᱟ? ᱦᱚᱸ, ᱡᱚᱢ ᱜᱮ᱾ ᱡᱚᱢ ᱜᱮᱭᱟᱢ? ᱪᱮᱫ ᱮᱢ ᱠᱩᱥᱤᱭᱟᱜᱼᱟ, ᱡᱮᱞ ᱥᱮ ᱦᱟᱹᱠᱩ? ᱡᱮᱞ᱾ ᱡᱮᱞ ᱜᱮ? ᱪᱮᱫ ᱡᱮᱞ? ᱥᱤᱢ ᱡᱮᱞ᱾ ᱥᱤᱢ ᱡᱮᱞ ᱡᱟᱹᱥᱛᱤᱢ ᱠᱩᱥᱤᱭᱟᱜᱼᱟ? ᱦᱚᱸ᱾ ᱭᱩᱭ ᱮᱜᱮᱨ ᱢᱮ ᱜᱮᱭᱟ? ᱵᱟᱝ᱾ ᱭᱩ ᱵᱟᱭ ᱮᱜᱮᱨ ᱢᱮᱭᱟ? ᱵᱟᱵᱟ? ᱵᱟᱝ᱾ ᱵᱟᱵᱟ ᱦᱚᱸ ᱵᱟᱝ? ᱟᱪᱪᱷᱟ, ᱟᱹᱰᱤ ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱦᱚᱸ᱾ ᱦᱮᱸ᱾ ᱟᱪᱪᱷᱟ, ᱛᱮᱦᱮᱧ ᱟᱢ ᱪᱮᱫ ᱮᱢ ᱟᱸᱡᱚᱢ ᱟᱵᱚᱱᱟ? ᱢᱤᱫᱴᱮᱡ ᱠᱟᱹᱦᱱᱤ᱾ ᱠᱟᱹᱦᱱᱤ? ᱟᱹᱰᱤ ᱱᱟᱯᱟᱭ᱾ ᱢᱟᱥᱮ ᱞᱟᱹᱭ ᱢᱮ, ᱪᱮᱫ ᱠᱟᱹᱦᱱᱤ? ᱢᱤᱫᱴᱮᱡ ᱛᱩᱭᱩ ᱫᱤᱱ ᱜᱮ ᱟᱛᱳ ᱫᱟᱬᱟᱱᱮ ᱪᱟᱜ ᱠᱚᱭ ᱵᱷᱮᱰᱟ ᱡᱚᱡᱚᱢ᱾ ᱢᱤᱫ ᱫᱤᱱ ᱵᱷᱮᱰᱟ ᱡᱚᱡᱚᱢ ᱞᱟᱹᱜᱤᱫ ᱛᱩᱭᱩ ᱟᱸᱜᱟ ᱦᱟᱹᱴᱤᱧ ᱟᱫᱮᱭᱟᱭ᱾ ᱦᱚᱲ ᱠᱚᱠᱚ ᱧᱮᱞ ᱧᱟᱢ ᱠᱮᱫᱮᱭᱟ᱾ ᱛᱩᱭᱩ ᱫᱚ ᱵᱚᱛᱚᱨ ᱠᱟᱛᱮ ᱫᱩᱨ ᱫᱩᱨ ᱛᱮ ᱢᱤᱫᱴᱮᱡ ᱠᱩᱧ ᱨᱮ ᱠᱷᱟᱸᱡᱚᱭᱮᱱᱟᱭ᱾ ᱛᱩᱭᱩ ᱫᱚ ᱛᱤᱱᱟᱹᱜ ᱪᱮᱥᱴᱟ ᱠᱮᱫᱟᱭ, ᱠᱤᱱᱛᱩ ᱠᱩᱧ ᱠᱷᱚᱱᱟᱜ ᱨᱟᱠᱟᱵ ᱫᱚ ᱵᱟᱭ ᱫᱟᱲᱮᱭᱟᱫᱟᱭ᱾ ᱢᱤᱫᱴᱮᱡ ᱵᱷᱮᱰᱟ ᱫᱚ ᱟᱹᱛᱤᱧ ᱟᱹᱛᱤᱧ ᱛᱮ ᱠᱩᱧᱟᱜ ᱥᱩᱨ ᱨᱮ ᱦᱮᱡ ᱮᱱᱟᱭ᱾ ᱵᱷᱮᱰᱟ ᱛᱩᱭᱩ ᱧᱮᱞ ᱧᱟᱢ ᱠᱟᱫᱮᱭᱟᱭ᱾ ᱵᱷᱮᱰᱟ ᱞᱟᱹᱭᱫᱟᱭ, "ᱛᱩᱭᱩ, ᱟᱢ ᱱᱚᱣᱟ ᱠᱩᱧ ᱨᱮᱱᱟᱜ ᱫᱟᱜ ᱨᱮ ᱪᱤᱠᱟᱹᱭ ᱫᱟᱢ?" ᱛᱩᱭᱩ ᱞᱟᱹᱭᱫᱟᱭ, "ᱱᱚᱣᱟ ᱠᱩᱧ ᱨᱮᱱᱟᱜ ᱫᱟᱜ ᱥᱮ ᱛᱚᱣᱟ, ᱜᱩᱲ, ᱪᱤᱱᱤ ᱠᱷᱚᱱᱟᱜ ᱟᱨᱚ ᱥᱤᱵᱤᱞᱟ᱾ ᱵᱟᱢ ᱯᱟᱹᱛᱭᱟᱹᱜ ᱠᱟᱱᱟ, ᱦᱤᱡᱩᱜ ᱢᱮ, ᱵᱟᱱᱟ ᱦᱚᱲ ᱛᱮᱞᱟᱝ ᱧᱩᱭᱟ᱾" ᱵᱷᱮᱰᱟ ᱞᱟᱹᱭᱫᱟᱭ, "ᱥᱟᱹᱨᱤ ᱜᱮᱛᱚ?" ᱪᱟᱞᱟᱠ ᱛᱩᱭᱩ ᱢᱤᱫᱴᱮᱡ ᱠᱟᱛᱷᱟ ᱜᱮ ᱵᱟᱭ ᱵᱩᱡᱷᱟᱹᱣ ᱫᱟᱲᱮᱭᱟᱫᱟ, ᱥᱚᱡᱷᱮ ᱫᱚᱱ ᱪᱟᱰᱚᱭᱮᱱᱟᱭ ᱠᱩᱧ ᱨᱮ᱾ ᱪᱟᱞᱟᱠ ᱛᱩᱭᱩ ᱫᱚ ᱩᱱᱤᱭᱟᱜ ᱫᱮᱭᱟ ᱨᱮ ᱫᱮᱡ ᱠᱟᱛᱮ ᱠᱩᱧ ᱠᱷᱚᱱᱟᱜ ᱨᱟᱠᱟᱵ ᱮᱱᱟᱭ᱾ ᱪᱟᱞᱟᱠ ᱛᱩᱭᱩ ᱫᱚ ᱫᱟᱹᱲ ᱠᱮᱫᱟᱭ᱾ ᱵᱚᱠᱟ ᱵᱚᱠᱟ ᱵᱷᱮᱰᱟ ᱫᱚ ᱠᱩᱧ ᱨᱮᱱᱟᱜ ᱫᱟᱜ ᱨᱮ ᱰᱩᱵᱩᱡ ᱜᱚᱡ ᱮᱱᱟᱭ᱾ ᱛᱩᱭᱩ ᱫᱚ ᱫᱚᱢᱮ ᱠᱚ ᱪᱮᱴᱨᱮᱭᱟ, ᱦᱮᱸ ᱥᱮ? ᱦᱚᱸ᱾ ᱦᱚᱸ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱧᱩᱛᱩᱢ ᱟᱨ ᱢᱤᱫ ᱫᱷᱟᱣ ᱞᱟᱹᱭ ᱛᱟᱢ᱾ ᱥᱩᱢᱚᱱ ᱦᱟᱸᱥᱫᱟ᱾ ᱥᱩᱢᱚᱱ ᱦᱟᱸᱥᱫᱟ, ᱠᱞᱟᱥ 3 ᱨᱮ ᱯᱟᱲᱦᱟᱜ ᱟᱭ ᱥᱩᱢᱚᱱ ᱦᱟᱸᱥᱫᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱵᱚᱱᱚᱥᱨᱤ ᱢᱩᱨᱢᱩ᱾ ᱵᱚᱱᱚᱥᱨᱤ ᱢᱩᱨᱢᱩ᱾ ᱟᱪᱪᱷᱟ ᱵᱚᱱᱚᱥᱨᱤ, ᱥᱠᱩᱞᱮᱢ ᱪᱟᱞᱟᱜᱼᱟ ᱛᱚ? ᱦᱮᱸ᱾ ᱥᱠᱩᱞᱮᱢ ᱪᱟᱞᱟᱜᱼᱟ᱾ ᱚᱠᱟ ᱠᱞᱟᱥ ᱨᱮᱢ ᱯᱟᱲᱦᱟᱜᱼᱟ? ᱪᱮᱫ ᱠᱚᱢ ᱯᱟᱲᱦᱟᱣᱟ ᱟᱢ? ᱚ ᱟ᱾ ᱚ ᱟ ᱠᱚ ᱥᱮᱬᱟ ᱟᱯᱮᱭᱟ? ᱟᱨ ᱥᱠᱩᱞ ᱨᱮ ᱛᱤᱠᱤᱱ ᱵᱮᱲᱟ ᱡᱚᱢᱟᱜ ᱦᱚᱸᱠᱚ ᱮᱢᱟ ᱯᱮᱭᱟ? ᱦᱮᱸ᱾ ᱮᱢᱟ ᱯᱮᱭᱟ ᱠᱚ ᱛᱚ? ᱟᱪᱪᱷᱟ᱾ ᱟᱪᱪᱷᱟ ᱵᱚᱱᱚᱥᱨᱤ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ ᱢᱟᱥᱮ ᱞᱟᱹᱭ ᱢᱮ᱾ ᱛᱟᱞᱟ ᱱᱟᱱᱟ, ᱛᱟᱞᱟ ᱱᱟᱱᱟ, ᱫᱟᱠᱟᱢ ᱪᱟᱞᱟᱜ ᱠᱟᱱ, ᱦᱚᱯᱚᱱ ᱵᱟᱹᱵᱩ ᱥᱟᱦᱮᱵᱽ ᱟᱠᱟᱢ ᱫᱮᱞᱟᱢ ᱧᱮᱞᱮ ᱠᱟᱱ᱾ ᱛᱟᱦᱞᱮ ᱵᱚᱱᱚᱥᱨᱤ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭᱮ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱳᱢᱟ ᱠᱤᱥᱠᱩ᱾ ᱥᱳᱢᱟ ᱠᱤᱥᱠᱩ? ᱟᱪᱪᱷᱟ, ᱥᱳᱢᱟ, ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ᱾ ᱟᱨ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱭᱩᱭ ᱞᱟᱹᱭᱫᱟ ᱵᱟᱢ ᱪᱟᱞᱟᱜᱼᱟ? ᱮᱲᱮᱭ ᱞᱟᱹᱭᱫᱟ? ᱵᱟᱝ᱾ ᱮᱲᱮ ᱫᱚ ᱵᱟᱭ ᱞᱟᱹᱭᱫᱟ? ᱵᱟᱝ᱾ ᱥᱟᱹᱨᱤ ᱥᱟᱹᱨᱤ ᱜᱮ ᱞᱟᱹᱭᱫᱟᱭ? ᱦᱚᱸ᱾ ᱟᱫᱚ ᱚᱸᱰᱮ ᱫᱤᱱᱟᱹᱢ ᱥᱠᱩᱞ ᱵᱟᱢ ᱪᱟᱞᱟᱜᱼᱟ ᱛᱟᱦᱞᱮ? ᱵᱟᱝ, ᱵᱟᱝ, ᱭᱩ ᱮᱲᱮᱭ ᱞᱟᱹᱭᱫᱟ, ᱫᱤᱱᱟᱹᱢ ᱜᱮ ᱥᱠᱩᱞᱮᱢ ᱪᱟᱞᱟᱜᱼᱟ, ᱦᱮᱸ ᱥᱮ? ᱦᱚᱸ᱾ ᱚᱠᱚᱭ ᱵᱮᱥᱤ ᱮᱜᱮᱨ ᱢᱮᱭᱟ, ᱭᱩ ᱥᱮ ᱵᱟᱵᱟ? ᱭᱩ᱾ ᱭᱩᱭ ᱮᱜᱮᱨ ᱢᱮᱭᱟ? ᱪᱮᱫᱟᱜ? ᱵᱚᱫᱢᱟᱥᱤᱭᱟᱢ? ᱦᱚᱸ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱟᱸᱡᱚᱢᱟᱢ ᱥᱮ ᱵᱟᱝ? ᱵᱟᱝ᱾ ᱵᱟᱢ ᱟᱸᱡᱚᱢᱟ? ᱤᱱᱟᱹᱛᱮ ᱭᱩᱭ ᱮᱜᱮᱨ ᱢᱮᱭᱟ᱾ ᱟᱪᱪᱷᱟ, ᱥᱳᱢᱟ, ᱪᱮᱫ ᱮᱢ ᱟᱸᱡᱚᱢ ᱟᱵᱚᱱᱟ? ᱤᱧ ᱢᱟ ᱮᱠᱴᱟ ᱫᱚᱝ ᱥᱮᱨᱮᱧ ᱟᱸᱡᱚᱢᱟᱹᱧᱟ᱾ ᱫᱚᱝ ᱮᱢ ᱥᱮᱨᱮᱧᱟ? ᱟᱹᱰᱤ ᱱᱟᱯᱟᱭ᱾ ᱢᱟᱥᱮ ᱥᱮᱨᱮᱧ ᱢᱮ᱾ ᱯᱩᱨᱩᱞᱤᱭᱟᱹ ᱡᱮᱞᱟ ᱨᱮᱭᱟᱜ ᱟᱡᱚᱫᱤᱭᱟᱹ ᱵᱩᱨᱩ ᱨᱮ ᱦᱟᱹᱛᱤ ᱠᱚ ᱛᱟᱲᱟᱢ ᱠᱟᱫᱟ ᱠᱚᱫᱚᱜ ᱠᱚᱫᱚᱜ, ᱦᱟᱹᱛᱤ ᱠᱚ ᱛᱟᱲᱟᱢ ᱠᱟᱫᱟ ᱠᱚᱫᱚᱜ ᱠᱚᱫᱚᱜ᱾ ᱫᱷᱟᱞᱯᱟ ᱡᱟᱸᱜᱟ ᱧᱮᱞᱛᱮ, ᱫᱷᱟᱞᱯᱟ ᱞᱩᱛᱩᱨ ᱧᱮᱞᱛᱮ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ᱾ ᱟᱸᱜᱷᱟᱲ ᱵᱚᱸᱜᱟ ᱯᱟᱲᱟᱣᱮᱱᱟ, ᱥᱟᱹᱨᱫᱤ ᱤᱨᱚᱜ ᱞᱟᱜᱟᱭᱮᱱ, ᱦᱟᱹᱛᱤ ᱠᱚ ᱛᱟᱲᱟᱢ ᱟᱹᱜᱩᱭᱱᱟ ᱢᱟᱞ ᱫᱤᱥᱚᱢ, ᱦᱟᱹᱛᱤ ᱠᱚ ᱛᱟᱲᱟᱢ ᱟᱹᱜᱩᱭᱱᱟ ᱢᱟᱞ ᱫᱤᱥᱚᱢ᱾ ᱥᱳᱢᱟ ᱢᱤᱫᱴᱟᱝ ᱫᱚᱝ ᱥᱮᱨᱮᱧᱮ ᱟᱸᱡᱚᱢᱟᱫ ᱵᱚᱱᱟ, ᱦᱟᱹᱛᱤ ᱠᱚ ᱫᱟᱬᱟ ᱟᱹᱜᱩᱭ ᱱᱟᱢᱟᱞ ᱫᱤᱥᱚᱢ᱾ ᱟᱹᱰᱤ ᱱᱟᱯᱟᱭ᱾ ᱟᱪᱪᱷᱟ, ᱢᱟᱹᱭ, ᱟᱢᱟᱜ ᱧᱩᱛᱩᱢ ᱫᱚ ᱪᱮᱫ? ᱢᱚᱢᱤᱛᱟ ᱦᱟᱸᱥᱫᱟ᱾ ᱢᱚᱢᱤᱛᱟ, ᱢᱚᱢᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 2᱾ ᱠᱞᱟᱥ 2 ᱨᱮᱢ ᱯᱟᱲᱦᱟᱜᱼᱟ? ᱚᱠᱚᱭ ᱮᱜᱮᱨ ᱢᱮᱭᱟ, ᱟᱢ ᱭᱩ ᱥᱮ ᱵᱟᱵᱟ? ᱵᱟᱨ ᱦᱚᱲ ᱜᱮ᱾ ᱵᱟᱱᱟ ᱦᱚᱲ ᱜᱮᱠᱤᱱ ᱮᱜᱮᱨ ᱢᱮᱭᱟ? ᱛᱟᱦᱞᱮ ᱟᱹᱰᱤ ᱡᱟᱹᱥᱛᱤᱢ ᱵᱚᱫᱢᱟᱥᱤᱭᱟ, ᱤᱱᱟᱹᱛᱮ ᱵᱟᱱᱟ ᱦᱚᱲ ᱜᱮᱠᱤᱱ ᱮᱜᱮᱨ ᱢᱮᱭᱟ᱾ ᱵᱚᱫᱢᱟᱥᱤ ᱜᱮᱭᱟᱢ ᱥᱮ? ᱦᱳᱭ᱾ ᱪᱮᱫ ᱞᱮᱠᱟᱱ ᱵᱚᱫᱢᱟᱥᱤ? ᱠᱟᱛᱷᱟ ᱵᱟᱢ ᱟᱸᱡᱚᱢᱟ? ᱵᱟᱝ᱾ ᱟᱫᱚ ᱢᱚᱢᱤᱛᱟ, ᱟᱨ ᱛᱮᱦᱮᱧ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱯᱮ᱾ ᱚᱱᱚᱬᱦᱮ? ᱚ, ᱧᱩᱛᱩᱢ ᱫᱚ ᱪᱮᱫ? ᱡᱩᱰᱤ ᱦᱟᱹᱲᱩ, ᱚᱱᱚᱞᱤᱭᱟᱹ ᱛᱤᱞᱚᱠ ᱦᱟᱸᱥᱫᱟ᱾ ᱢᱟᱥᱮ ᱞᱟᱹᱭ ᱢᱮ᱾ ᱥᱤᱛᱩ ᱟᱹᱭᱩᱨ ᱠᱩᱢᱵᱽᱲᱩ ᱠᱮᱫᱮ ᱡᱩᱜᱤ ᱨᱟᱢᱚ ᱨᱟᱡᱟ, ᱫᱩᱫᱩ ᱞᱟᱹᱜᱤᱫ ᱢᱮᱨᱫᱷᱟ ᱦᱟᱹᱲᱩ ᱪᱟᱞᱟᱣ ᱞᱮᱱᱟᱭ ᱯᱟᱸᱡᱟ᱾ ᱵᱤᱨ ᱯᱩᱞᱩᱣᱟᱹ ᱨᱟᱵᱚᱱ ᱨᱟᱡᱟ, ᱟᱹᱰᱤ ᱜᱟᱱ ᱛᱟᱭ ᱫᱟᱲᱮ, ᱫᱚᱨᱭᱟ ᱛᱟᱞᱟ ᱫᱤᱥᱚᱢ ᱟᱭᱟᱜ ᱵᱟᱹᱱᱩᱜ ᱟᱱᱟ ᱵᱟᱛᱟᱲᱮ᱾ 10 ᱜᱚᱴᱟᱝ ᱵᱷᱚᱭᱚᱜ ᱢᱚᱥ ᱫᱩᱲᱤᱭᱟᱹ ᱠᱟᱹᱯᱤ, ᱮᱱᱛᱮ ᱨᱮᱦᱚᱸᱭ ᱵᱚᱛᱚᱨ ᱫᱟᱭ ᱦᱟᱲᱟᱢ ᱦᱟᱹᱲᱩᱣᱟᱜ ᱪᱩᱯᱤ᱾ ᱢᱤᱫ ᱪᱩᱯᱤ ᱛᱮ ᱨᱟᱵᱚᱱ ᱵᱮᱠᱩᱞ ᱟᱛᱟᱨ ᱛᱚᱨᱚᱡ ᱮᱱᱟ, ᱚᱱᱟ ᱥᱮᱸᱜᱮᱞ ᱛᱮᱜᱮ ᱦᱟᱹᱲᱩᱭ ᱢᱚᱪᱟ ᱡᱮᱨᱮᱫ ᱦᱚᱪᱚ ᱞᱮᱱᱟ᱾ ᱚᱱᱟ ᱦᱚᱛᱮᱡ ᱛᱮᱜᱮ ᱦᱟᱹᱲᱩ ᱢᱚᱪᱟᱭ ᱡᱮᱨᱮᱫ ᱦᱚᱪᱚ ᱞᱮᱱᱟ᱾ ᱦᱮᱸ? ᱟᱹᱰᱤ ᱱᱟᱯᱟᱭ ᱢᱤᱫᱴᱟᱝ ᱚᱱᱚᱬᱦᱮᱢ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ? ᱦᱳᱭ᱾ ᱛᱚᱱᱩᱥᱨᱤ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ? ᱦᱳᱭ᱾ ᱪᱮᱫ ᱠᱚᱯᱮ ᱯᱟᱲᱦᱟᱣᱟ? ᱵᱟᱝᱞᱟ, ᱤᱝᱨᱮᱡᱤ᱾ ᱥᱠᱩᱞ ᱪᱟᱞᱟᱜ ᱵᱷᱟᱜᱮᱢ ᱵᱩᱡᱟ? ᱦᱳᱭ᱾ ᱤᱧ ᱫᱚ ᱟᱹᱰᱤ ᱵᱟᱹᱲᱤᱡ ᱤᱧ ᱵᱩᱡᱟ, ᱪᱟᱞᱟᱜ ᱵᱟᱝ ᱵᱩᱡᱷᱟᱹᱣᱤᱧᱟ᱾ ᱟᱢ ᱦᱚᱸ ᱚᱱᱠᱟ? ᱵᱟᱝ᱾ ᱚ, ᱟᱢ ᱫᱚ ᱥᱠᱩᱞ ᱪᱟᱞᱟᱜ ᱵᱩᱡᱷᱟᱹᱣ ᱢᱮᱭᱟ ᱛᱚ? ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱲᱟᱜ ᱨᱮᱠᱚ ᱮᱜᱮᱨ ᱢᱮᱭᱟ? ᱦᱳᱭ᱾ ᱪᱮᱫᱟᱜ? ᱵᱚᱫᱢᱟᱥᱤᱭᱟᱢ? ᱦᱳᱭ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱵᱟᱝ᱾ ᱭᱩᱭ ᱞᱟᱹᱭᱟ ᱠᱟᱹᱢᱤ ᱢᱮ, ᱵᱟᱢ ᱠᱟᱹᱢᱤᱭᱟ᱾ ᱭᱩᱭ ᱞᱟᱹᱭᱟ ᱥᱠᱩᱞ ᱪᱟᱞᱟᱜ ᱢᱮ, ᱠᱟᱹᱢᱟᱹᱭᱮᱫᱟᱢ, ᱥᱠᱩᱞ ᱵᱟᱢ ᱪᱟᱞᱟᱜᱼᱟ, ᱤᱱᱟᱹᱛᱮ ᱭᱩ ᱮᱜᱮᱨ ᱢᱮᱭᱟᱭ? ᱦᱳᱭ᱾ ᱭᱩ ᱴᱷᱤᱠ ᱠᱟᱹᱢᱤ ᱠᱚᱨᱟᱣᱟ᱾ ᱟᱢ ᱫᱤᱱᱟᱹᱢ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱟᱪᱪᱷᱟ, ᱛᱚᱱᱩᱥᱨᱤ, ᱛᱮᱦᱮᱧ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚ ᱠᱟᱱᱟ᱾ ᱚᱱᱚᱬᱦᱮ? ᱟᱨ ᱪᱮᱫ ᱚᱱᱚᱬᱦᱮ? ᱧᱩᱛᱩᱢ ᱪᱮᱫ? ᱚᱱᱚᱬᱦᱮᱭᱟᱜ ᱧᱩᱛᱩᱢ ᱟᱵᱚᱱᱟᱜ ᱟᱲᱟᱝ᱾ ᱚᱱᱚᱬᱦᱮᱴᱤ ᱚᱞ ᱠᱟᱫᱟᱭ ᱢᱚᱝᱜᱚᱞ ᱪᱚᱱᱫᱨᱚ ᱥᱚᱨᱮᱱ᱾ ᱠᱷᱮᱨᱣᱟᱲ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹ ᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ᱾ ᱦᱚᱨ ᱵᱤᱨ ᱨᱮ ᱦᱮᱱᱟᱜ ᱟᱱᱟ ᱫᱟᱲᱟᱝ ᱠᱷᱟᱨᱟᱝ ᱠᱚᱪᱟᱝ, ᱦᱚᱡᱟᱝ ᱞᱮᱱᱠᱷᱟᱱ ᱯᱷᱚᱨᱚᱜ ᱛᱟᱵᱚ ᱵᱚᱦᱚᱜ ᱨᱮᱱᱟᱜ ᱦᱟᱛᱟ᱾ ᱟᱹᱠᱤᱞ ᱫᱤᱥᱟᱹ ᱟᱫᱚᱜ ᱛᱟᱵᱚᱱ, ᱦᱤᱲᱤᱧ ᱟᱵᱚᱱ ᱟᱲᱟᱝ, ᱩᱱ ᱫᱚᱵᱚ ᱵᱮᱱᱟᱣ ᱠᱟᱱ ᱛᱤᱲᱤᱝ ᱛᱟᱲᱟᱝ ᱴᱟᱲᱟᱝ᱾ ᱛᱚᱱᱩᱥᱨᱤ ᱢᱩᱨᱢᱩ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱟᱹᱵᱤᱱ ᱫᱚ ᱵᱟᱨ ᱦᱚᱲ ᱛᱮᱵᱤᱱ ᱥᱮᱨᱮᱧᱟ? ᱦᱳᱭ᱾ ᱢᱤᱫ ᱥᱟᱶᱛᱮ? ᱦᱳᱭ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱤᱧᱟᱹᱜ ᱧᱩᱛᱩᱢ ᱢᱚᱢᱤᱛᱟ ᱦᱟᱸᱥᱫᱟ᱾ ᱢᱚᱢᱤᱛᱟ ᱦᱟᱸᱥᱫᱟ᱾ ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ᱾ ᱛᱚᱱᱩᱥᱨᱤ ᱟᱨ ᱢᱚᱢᱤᱛᱟ ᱵᱟᱱᱟ ᱦᱚᱲ ᱛᱮ ᱢᱤᱫᱴᱟᱝ ᱥᱮᱨᱮᱧ ᱟᱹᱠᱤᱱ᱾ ᱪᱮᱫ ᱥᱮᱨᱮᱧ ᱵᱤᱱ ᱥᱮᱨᱮᱧᱟ? ᱯᱚᱨᱚᱵᱽ ᱥᱮᱨᱮᱧ᱾ ᱯᱚᱨᱚᱵᱽ ᱥᱮᱨᱮᱧ? ᱟᱪᱪᱷᱟ, ᱟᱪᱪᱷᱟ, ᱵᱟᱱᱟ ᱦᱚᱲ ᱜᱮ ᱥᱠᱩᱞ ᱵᱤᱱ ᱪᱟᱞᱟᱜᱼᱟ ᱛᱚ? ᱦᱳᱭ᱾ ᱢᱤᱫᱴᱟᱝ ᱥᱠᱩᱞ ᱨᱮᱵᱤᱱ ᱯᱟᱲᱦᱟᱜᱼᱟ? ᱵᱟᱝ᱾ ᱳ, ᱟᱞᱟᱫᱟ ᱟᱞᱟᱫᱟ ᱥᱠᱩᱞ? ᱦᱳᱭ᱾ ᱟᱪᱪᱷᱟ, ᱛᱚᱱᱩᱥᱨᱤ, ᱟᱢᱟᱜ ᱥᱠᱩᱞ ᱧᱩᱛᱩᱢ ᱫᱚ ᱪᱮᱫ? ᱡᱳᱛᱫᱟᱨᱤᱭᱟ ᱯᱨᱟᱛᱷᱚᱢᱤᱠ ᱵᱤᱫᱽᱫᱟᱞᱚᱭ᱾ ᱟᱨ ᱢᱚᱢᱤᱛᱟ? ᱪᱚᱠᱵᱟᱡᱤ ᱥᱤᱥᱩ ᱥᱤᱠᱠᱷᱟ ᱠᱮᱱᱫᱨᱚ᱾ ᱚᱠᱟ ᱠᱞᱟᱥ ᱨᱮᱵᱤᱱ ᱯᱟᱲᱦᱟᱜᱼᱟ? ᱤᱧ ᱫᱚ ᱠᱞᱟᱥ 2᱾ ᱠᱞᱟᱥ 2᱾ ᱟᱨ ᱛᱚᱱᱩᱥᱨᱤ? ᱤᱧ ᱫᱚ ᱠᱞᱟᱥ 4᱾ ᱠᱞᱟᱥ 4, ᱠᱞᱟᱥ 2 ᱟᱨ ᱠᱞᱟᱥ 4 ᱢᱤᱫ ᱥᱟᱶᱛᱮ ᱥᱮᱨᱮᱧ ᱟᱹᱠᱤᱱ᱾ ᱯᱚᱨᱚᱵᱽ ᱥᱮᱨᱮᱧ, ᱦᱮᱸ? ᱦᱳᱭ᱾ ᱟᱪᱪᱷᱟ, ᱢᱟ ᱥᱮᱨᱮᱧ ᱵᱤᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱢᱟᱹᱱᱢᱤ ᱦᱚᱯᱚᱱ᱾ ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱩᱠᱩᱨ ᱛᱟᱵᱚᱱ ᱥᱚᱢᱟᱡᱽ ᱨᱮ ᱞᱟᱠᱪᱟᱨ ᱮᱱᱮᱡ ᱥᱮᱨᱮᱧ? ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱪᱟᱸᱫᱳᱭ ᱮᱢᱟᱢ ᱢᱮᱫ ᱢᱩᱴᱷᱩᱱ, ᱢᱟᱹᱱᱢᱤ ᱨᱩᱯ ᱛᱮ ᱢᱮᱱᱟᱜ ᱵᱚᱱᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱮᱱᱛᱮ ᱨᱮᱦᱚᱸ ᱥᱚᱢᱟᱡᱽ ᱨᱮ ᱵᱟᱵᱚᱱ ᱪᱟᱰᱚᱜᱼᱟ᱾ ᱟᱹᱰᱤ ᱱᱟᱯᱟᱭ ᱵᱤᱱ ᱥᱮᱨᱮᱧ ᱠᱮᱫᱟ, ᱛᱚᱱᱩᱥᱨᱤ ᱟᱨ ᱢᱚᱢᱤᱛᱟ᱾ ᱛᱟᱦᱚᱞᱮ ᱠᱷᱟᱱ ᱛᱮᱦᱮᱧᱟᱜ ᱢᱤᱨᱩ ᱟᱲᱟᱝ ᱟᱠᱷᱲᱟ ᱫᱚ ᱱᱚᱰᱮ ᱜᱮᱵᱚᱱ ᱢᱩᱪᱟᱹᱫᱟ᱾ ᱱᱟᱯᱟᱭ ᱛᱟᱦᱮᱱ ᱯᱮ ᱟᱨ ᱫᱤᱱᱟᱹᱢ ᱥᱠᱩᱞ ᱪᱟᱞᱟᱜ ᱯᱮ, ᱦᱳᱭ ᱥᱮ? ᱦᱳᱭ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱰᱮᱵᱲᱟ, ᱯᱚᱪᱷᱤᱢ ᱢᱮᱫᱽᱱᱤᱯᱩᱨ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱮᱨᱮᱧ, ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱤᱨᱡᱚᱱ ᱯᱟᱞᱞᱟ ᱡᱤᱭᱟᱹᱲ ᱫᱚᱦᱚ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱥᱩᱥᱟᱱᱛᱚ ᱵᱮᱥᱨᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾